ᱩᱱᱤ ᱫᱚ ᱡᱚᱢ ᱫᱚ ᱵᱟᱭ ᱟᱹᱥᱩᱞᱮᱫ ᱢᱮᱭᱟ, ᱩᱱᱤ ᱫᱚ ᱠᱟᱹᱢᱤ ᱠᱟᱛᱮ ᱫᱚ ᱵᱟᱭ ᱟᱹᱥᱩᱞᱮᱫ ᱢᱮᱭᱟ᱾ ᱠᱟᱹᱢᱤ ᱟᱢ ᱜᱮ ᱞᱟᱜᱟᱣ ᱢᱟ, ᱴᱷᱤᱠ ᱜᱮᱭᱟ? ᱟᱢᱟᱜ ᱜᱷᱟᱨᱚᱸᱡᱽ ᱪᱟᱞᱟᱣ ᱞᱟᱹᱜᱤᱫ ᱫᱚ ᱟᱢ ᱜᱮ ᱠᱟᱹᱢᱤ ᱞᱟᱜᱟᱣ ᱢᱟ᱾ ᱛᱚ ᱦᱮᱞᱳ ᱜᱟᱛᱮ ᱠᱚ, ᱥᱟᱱᱟᱢ ᱠᱚᱜᱮ ᱤᱧ ᱥᱮᱫ ᱠᱷᱚᱱ ᱥᱚᱱᱚᱛ ᱡᱚᱦᱟᱨ᱾ ᱛᱚ ᱜᱟᱛᱮ ᱠᱚ, ᱛᱮᱦᱮᱧᱟᱜ ᱴᱚᱯᱤᱠ ᱫᱚ ᱠᱟᱱᱟ ᱵᱞᱚᱜ ᱪᱮᱫ ᱞᱮᱠᱟ ᱵᱚᱱ ᱵᱮᱱᱟᱣᱟ, ᱴᱷᱤᱠ ᱜᱮᱭᱟ? ᱟᱜᱟᱨ ᱟᱯᱮ ᱦᱚᱸ ᱤᱭᱩᱴᱩᱵᱽ ᱨᱮ ᱠᱟᱹᱢᱤ ᱯᱮ ᱢᱮᱱᱮᱫ ᱠᱟᱱ ᱠᱷᱟᱡ, ᱥᱳᱥᱟᱞ ᱢᱤᱰᱤᱭᱟ ᱨᱮ ᱠᱟᱹᱢᱤ ᱯᱮ ᱢᱮᱱᱮᱫ ᱠᱟᱱ ᱠᱷᱟᱡ, ᱛᱚ ᱵᱞᱚᱜ ᱪᱮᱫ ᱞᱮᱠᱟ ᱵᱚᱱ ᱵᱮᱱᱟᱣᱟ, ᱪᱮᱫ ᱞᱮᱠᱟ ᱵᱮᱱᱟᱣ ᱞᱮᱠ ᱠᱟᱱᱟ, ᱟᱨ ᱯᱷᱟᱥᱴ ᱵᱞᱚᱜ 2026 ᱱᱤᱛᱚᱜ ᱪᱟᱞᱟᱜ ᱠᱟᱱᱟ, ᱛᱚ 2026 ᱨᱮ ᱵᱞᱚᱜ ᱪᱮᱫ ᱞᱮᱠᱟ ᱵᱮᱱᱟᱣ ᱞᱮᱠ ᱠᱟᱱᱟ, ᱟᱨ ᱪᱮᱫ ᱞᱮᱠᱟ ᱵᱚᱱ ᱵᱮᱱᱟᱣ ᱵᱚᱱ ᱵᱞᱚᱜ, ᱴᱷᱤᱠ ᱜᱮᱭᱟ? ᱛᱚ ᱚᱱᱟ ᱨᱮᱱᱟᱜ ᱴᱚᱯᱤᱠ ᱛᱮᱦᱮᱧ ᱫᱚ ᱛᱟᱦᱮᱱᱟ᱾ ᱛᱚ ᱜᱟᱭᱥ, ᱱᱤᱛᱚᱜ ᱫᱚ ᱥᱮᱛᱟᱜ ᱵᱮᱞᱟ ᱥᱚᱢᱚᱭ ᱠᱟᱱᱟ, ᱟᱨ ᱱᱤᱛᱚᱜ ᱫᱚ ᱢᱤᱱᱟᱹᱧᱟ ᱮᱠᱫᱚᱢ ᱛᱷᱚᱲᱟ, ᱪᱮᱫ ᱠᱚ ᱢᱮᱱᱟ, ᱟᱛᱳ ᱠᱷᱚᱱ ᱯᱷᱟᱨᱟᱠ ᱧᱚᱜ ᱤᱧ ᱦᱮᱡ ᱠᱟᱱᱟ, ᱱᱚᱣᱟ ᱴᱟᱺᱰᱤ ᱥᱮᱫ ᱨᱮ᱾ ᱟᱨ ᱤᱧᱟᱹᱜ ᱯᱤᱪᱷᱮ ᱨᱮᱱᱟᱜ ᱞᱳᱠᱮᱥᱚᱱ ᱯᱮ ᱧᱮᱞᱮᱫ ᱠᱟᱱᱟ, ᱚᱱᱛᱮ ᱵᱮᱠ ᱥᱟᱭᱤᱰ ᱨᱮᱱᱟᱜ ᱞᱳᱠᱮᱥᱚᱱ ᱯᱮ ᱧᱮᱞᱮᱫ ᱠᱟᱱᱟ, ᱛᱤᱱᱟᱹᱜ ᱢᱚᱡᱽ ᱦᱟᱨᱟ ᱵᱷᱟᱨᱟ ᱧᱮᱞᱚᱜ ᱠᱟᱱᱟ, ᱮᱠᱫᱚᱢ ᱦᱟᱹᱨᱭᱟᱹᱲ ᱜᱮ᱾ ᱟᱨ ᱚᱱᱟ ᱫᱚ ᱵᱟᱹᱭᱦᱟᱹᱲ ᱠᱟᱱᱟ, ᱡᱟᱥᱴ ᱛᱷᱚᱲᱟ ᱜᱟᱱ ᱴᱟᱺᱰᱤ ᱨᱮ ᱢᱮᱱᱟᱹᱧᱟ, ᱴᱟᱺᱰᱤ ᱠᱷᱚᱱ ᱛᱷᱚᱲᱟ ᱜᱟᱱ ᱯᱷᱟᱨᱟᱠ ᱧᱚᱜ ᱨᱮ ᱚᱱᱟ ᱫᱚ ᱵᱟᱹᱭᱦᱟᱹᱲ ᱧᱮᱞᱚᱜ ᱠᱟᱱᱟ᱾ ᱟᱨ ᱧᱮᱞᱮᱫ ᱠᱟᱱᱟ ᱯᱮ ᱞᱳᱠᱮᱥᱚᱱ, ᱛᱤᱱᱟᱹᱜ ᱢᱚᱡᱽ ᱞᱳᱠᱮᱥᱚᱱ ᱨᱮ ᱢᱤᱱᱟᱹᱧᱟ, ᱮᱠᱫᱚᱢ ᱪᱟᱨᱚ ᱥᱟᱭᱤᱰ ᱮᱠᱫᱚᱢ ᱵᱟᱹᱲᱦᱤᱭᱟᱹ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱜᱼᱚᱭ ᱱᱚᱛᱮ ᱨᱮ ᱢᱤᱫᱴᱮᱱ ᱢᱮᱱᱟᱜ ᱛᱟᱞᱮᱭᱟ, ᱵᱟᱸᱫᱷ ᱞᱮᱠᱟ ᱠᱚ ᱵᱮᱱᱟᱣ ᱠᱟᱜ ᱛᱟᱞᱮᱭᱟ, ᱚᱸᱰᱮ ᱫᱚ ᱫᱟᱜ ᱥᱴᱚᱠ ᱞᱟᱹᱜᱤᱫ ᱠᱟᱱᱟ, ᱫᱟᱜ ᱥᱴᱚᱠᱚᱜ ᱠᱟᱱᱟ᱾ ᱟᱨ ᱱᱚᱸᱰᱮᱱᱟᱜ ᱫᱟᱜ ᱥᱴᱚᱠ ᱛᱮ ᱵᱟᱹᱭᱦᱟᱹᱲ ᱠᱚᱞᱮ ᱯᱟᱴᱟᱣ ᱫᱟᱞᱮ, ᱱᱟᱛᱮᱱᱟᱜ ᱵᱟᱹᱭᱦᱟᱹᱲ ᱠᱚ ᱯᱟᱴᱟᱜ ᱠᱟᱱ ᱛᱟᱞᱮᱭᱟ᱾ ᱟᱨ ᱠᱟᱹᱵᱷᱤ ᱵᱟᱹᱲᱦᱤᱭᱟᱹ, ᱢᱚᱛᱞᱚᱵ ᱟᱹᱰᱤ ᱵᱟᱹᱲᱦᱤᱭᱟᱹ ᱞᱳᱠᱮᱥᱚᱱ ᱨᱮ ᱢᱤᱱᱟᱹᱧᱟ ᱱᱤᱛᱚᱜ᱾ ᱟᱨ ᱪᱮᱫ ᱠᱚ ᱢᱮᱱᱟ, ᱥᱮᱛᱟᱜ ᱵᱮᱞᱟ ᱥᱚᱢᱚᱭ ᱠᱟᱱᱟ, ᱟᱨ ᱛᱮᱦᱮᱧ ᱫᱚ ᱫᱤᱱ ᱦᱚᱸᱭ ᱥᱟᱯᱷᱟᱣ ᱠᱟᱫᱟᱭ, ᱟᱨ ᱨᱤᱢᱤᱞ ᱦᱚᱸ ᱦᱟᱞᱠᱟ ᱯᱷᱟᱞᱠᱟ ᱨᱤᱢᱤᱞ ᱧᱮᱞᱚᱜ ᱠᱟᱱᱟ᱾ ᱛᱚ ᱥᱤᱛᱩᱝ ᱦᱚᱸ ᱮᱠᱫᱚᱢ ᱪᱟᱨᱟᱴᱮ ᱥᱤᱛᱩᱝ ᱠᱟᱫᱟᱭ, ᱟᱨ ᱨᱮᱭᱟᱲ ᱨᱮᱱᱟᱜ ᱫᱤᱱ ᱦᱚᱸ ᱠᱟᱱᱟ, ᱛᱚ ᱛᱷᱚᱲᱟ ᱛᱷᱚᱲᱟ ᱦᱟᱞᱠᱟ ᱯᱷᱟᱞᱠᱟ ᱨᱮᱭᱟᱲ ᱫᱚ ᱟᱹᱭᱠᱟᱹᱜ ᱠᱟᱱ ᱜᱮᱭᱟ, ᱟᱹᱵᱷᱤ ᱫᱚ ᱵᱟᱝ ᱪᱟᱵᱟ ᱩᱛᱟᱹᱨ ᱠᱟᱱᱟ᱾ ᱟᱨ ᱱᱟᱣᱟ ᱥᱟᱞ 2026 ᱨᱮᱱᱟᱜ ᱡᱟᱱᱩᱣᱟᱨᱤ ᱢᱟᱹᱦᱱᱟᱹ ᱡᱚ ᱠᱟᱱᱟ, ᱚᱱᱟ ᱨᱮᱱᱟᱜ ᱢᱚᱛᱞᱚᱵ ᱡᱟᱱᱩᱣᱟᱨᱤ ᱢᱟᱹᱦᱱᱟᱹ ᱨᱮᱱᱟᱜ ᱞᱟᱥᱴ ᱫᱤᱱ ᱜᱮ ᱪᱟᱞᱟᱜ ᱠᱟᱱᱟ, ᱭᱟᱱᱤ 2-3 ᱫᱤᱱ ᱥᱟᱨᱮᱡ ᱠᱟᱱᱟ ᱡᱟᱱᱩᱣᱟᱨᱤ ᱢᱟᱹᱦᱱᱟᱹ ᱪᱟᱵᱟᱜ ᱞᱟᱹᱜᱤᱫ᱾ ᱛᱚ ᱟᱨ ᱦᱤᱡᱩᱜ ᱠᱟᱱᱟ ᱟᱨᱦᱚᱸ ᱴᱚᱯᱤᱠ ᱨᱮ᱾ ᱛᱚ ᱛᱮᱦᱮᱧᱟᱜ ᱴᱚᱯᱤᱠ ᱫᱚ ᱠᱟᱱᱟ ᱵᱞᱚᱜ ᱪᱮᱫ ᱞᱮᱠᱟ ᱵᱚᱱ ᱵᱮᱱᱟᱣᱟ᱾ ᱱᱟᱣᱟ ᱡᱩᱣᱟᱹᱱ ᱠᱚᱲᱟ ᱥᱮ ᱡᱟᱦᱟᱸ ᱜᱮ ᱤᱭᱩᱴᱩᱵᱽ ᱥᱳᱥᱟᱞ ᱢᱤᱰᱤᱭᱟ ᱨᱮ ᱟᱜᱟᱨ ᱠᱟᱹᱢᱤ ᱯᱮ ᱢᱮᱱᱮᱫ ᱠᱟᱱ ᱠᱷᱟᱡ, ᱛᱚ ᱵᱞᱚᱜ ᱪᱮᱫ ᱞᱮᱠᱟ ᱵᱮᱱᱟᱣ ᱞᱮᱠ ᱠᱟᱱᱟ, ᱪᱮᱫ ᱞᱮᱠᱟ ᱵᱚᱱ ᱵᱮᱱᱟᱣ ᱵᱚᱱ, ᱚᱱᱟ ᱠᱚ ᱵᱟᱨᱮ ᱨᱮᱧ ᱞᱟᱹᱭ ᱯᱮᱭᱟ᱾ ᱛᱚ ᱜᱟᱛᱮ ᱠᱚ, ᱡᱚᱛᱚ ᱠᱷᱚᱱ ᱞᱟᱦᱟᱨᱮ ᱛᱮᱦᱮᱧ ᱞᱟᱹᱭ ᱵᱚᱱᱟ ᱵᱞᱚᱜ ᱪᱮᱫ ᱞᱮᱠᱟ ᱵᱚᱱ ᱵᱮᱱᱟᱣᱟ, ᱴᱷᱤᱠ ᱜᱮᱭᱟ? ᱟᱨ ᱯᱷᱟᱥᱴ ᱵᱞᱚᱜ ᱪᱮᱫ ᱞᱮᱠᱟ ᱵᱚᱱ ᱵᱮᱱᱟᱣ ᱵᱚᱱ 2026 ᱨᱮ, ᱚᱱᱟ ᱠᱚ ᱵᱟᱨᱮ ᱵᱟᱵᱚᱛ ᱛᱮᱧ ᱞᱟᱹᱭ ᱵᱚᱱᱟ᱾ ᱛᱚ ᱡᱚᱛᱚ ᱠᱷᱚᱱ ᱢᱟᱨᱟᱝ ᱨᱮ ᱢᱤᱫᱴᱮᱡ ᱫᱚᱨᱠᱟᱨᱟ ᱢᱳᱵᱟᱭᱤᱞ, ᱴᱷᱤᱠ ᱜᱮᱭᱟ? ᱢᱳᱵᱟᱭᱤᱞ ᱢᱤᱫᱴᱮᱡ ᱫᱚᱨᱠᱟᱨᱟ, ᱡᱚ ᱞᱮᱠᱟᱱᱟᱜ ᱢᱳᱵᱟᱭᱤᱞ ᱜᱮ ᱟᱯᱮ ᱴᱷᱮᱱ ᱢᱮᱱᱟᱜ ᱛᱟᱯᱮ, ᱴᱷᱤᱠ ᱜᱮᱭᱟ? 5000, 10,000, 7000, 8000, ᱡᱚ ᱞᱮᱠᱟᱱᱟᱜ ᱢᱳᱵᱟᱭᱤᱞ ᱜᱮ ᱟᱯᱮ ᱴᱷᱮᱱ ᱢᱮᱱᱟᱜ ᱛᱟᱯᱮ, ᱠᱮᱢᱮᱨᱟ ᱵᱟᱞᱟ ᱢᱤᱫᱴᱮᱡ, ᱴᱷᱤᱠ ᱜᱮᱭᱟ? ᱥᱢᱟᱨᱴ ᱢᱳᱵᱟᱭᱤᱞ, ᱥᱢᱟᱨᱴ ᱯᱷᱳᱱ ᱚᱠᱟ ᱫᱚᱠᱚ ᱢᱮᱛᱟᱜ ᱠᱟᱱ, ᱛᱚ ᱢᱤᱫᱴᱮᱡ ᱢᱳᱵᱟᱭᱤᱞ ᱡᱟᱹᱨᱩᱲᱟ, ᱴᱷᱤᱠ ᱜᱮᱭᱟ? ᱟᱨ ᱟᱜᱟᱨ ᱯᱮ ᱱᱟᱣᱟ ᱜᱮ ᱯᱷᱟᱥᱴ ᱵᱞᱚᱜ ᱯᱮ ᱵᱮᱱᱟᱣ ᱠᱟᱱ ᱠᱷᱟᱡ, ᱛᱚ ᱛᱷᱚᱲᱟ ᱜᱟᱱ ᱦᱚᱲ ᱠᱷᱚᱡ ᱯᱷᱟᱨᱟᱠ, ᱟᱯᱮ ᱮᱠᱫᱚᱢ ᱮᱠᱟᱱᱛ ᱡᱟᱭᱜᱟ ᱨᱮ, ᱡᱚ ᱠᱤ ᱟᱯᱮ ᱴᱷᱮᱱ ᱫᱚ ᱚᱠᱚᱭ ᱦᱚᱸ ᱵᱚᱞᱮ ᱪᱤᱞᱤ ᱦᱚᱸ ᱵᱟᱠᱚ ᱛᱟᱦᱮᱱ ᱠᱚ, ᱴᱷᱤᱠ ᱜᱮᱭᱟ? ᱮᱠᱫᱚᱢ ᱮᱠᱟᱱ ᱡᱟᱭᱜᱟ ᱨᱮ ᱦᱤᱡᱩᱜ ᱯᱮ, ᱢᱚᱛᱞᱚᱵ ᱮᱠᱟᱱ ᱡᱟᱭᱜᱟ ᱨᱮ ᱪᱟᱞᱟᱜ ᱯᱮ ᱟᱨ ᱦᱚᱲ ᱠᱷᱚᱡ ᱛᱷᱚᱲᱟ ᱜᱟᱱ ᱯᱷᱟᱨᱟᱠ ᱧᱚᱜ, ᱴᱷᱤᱠ ᱜᱮᱭᱟ? ᱮᱠᱟᱱ ᱡᱟᱭᱜᱟ ᱨᱮ ᱪᱟᱞᱟᱜ ᱯᱮ ᱟᱨ ᱡᱟᱥᱴ ᱢᱳᱵᱟᱭᱤᱞ ᱡᱚ ᱟᱯᱮ ᱴᱷᱮᱡ ᱥᱢᱟᱨᱴ ᱯᱷᱳᱱ ᱡᱚ ᱢᱮᱱᱟᱜ, ᱚᱱᱟ ᱢᱳᱵᱟᱭᱤᱞ ᱩᱰᱩᱝ ᱯᱮ ᱱᱚᱝᱠᱟ ᱠᱟᱛᱮ, ᱴᱷᱤᱠ ᱜᱮᱭᱟ? ᱟᱨ ᱛᱷᱟᱹᱞᱟᱹ ᱨᱮ ᱠᱷᱚᱡ ᱢᱟᱱ ᱠᱮ ᱪᱚᱞᱚ ᱛᱷᱟᱹᱞᱟᱹ ᱨᱮᱯᱮ ᱫᱚᱦᱚ ᱠᱟᱫᱟ, ᱛᱚ ᱱᱚᱝᱠᱟ ᱠᱷᱚᱡ ᱛᱷᱟᱹᱞᱟᱹ ᱠᱷᱚᱡ ᱩᱰᱩᱝ ᱯᱮ ᱱᱚᱝᱠᱟ ᱠᱟᱛᱮ᱾ ᱟᱨ ᱡᱟᱥᱴ ᱱᱚᱣᱟ ᱨᱮᱱᱟᱜ ᱚᱠᱟ ᱫᱚᱯᱮ ᱧᱮᱞ ᱠᱟᱱᱟ, ᱱᱚᱣᱟ ᱵᱮᱠ ᱥᱟᱭᱤᱰ ᱨᱮᱱᱟᱜ ᱠᱮᱢᱮᱨᱟ, ᱴᱷᱤᱠ ᱜᱮᱭᱟ? ᱢᱳᱵᱟᱭᱤᱞ ᱨᱮᱱᱟᱜ ᱵᱮᱠ ᱥᱟᱭᱤᱰ ᱨᱮᱱᱟᱜ ᱠᱮᱢᱮᱨᱟ ᱪᱟᱹᱞᱩᱭ ᱯᱮ, ᱴᱷᱤᱠ ᱜᱮᱭᱟ? ᱟᱨ ᱪᱟᱹᱞᱩ ᱠᱟᱛᱮ ᱱᱚᱝᱠᱟ ᱮᱠᱫᱚᱢ ᱡᱟᱥᱴ ᱮᱠᱫᱚᱢ ᱱᱚᱣᱟ ᱞᱮᱵᱮᱞ ᱨᱮ ᱟᱹᱜᱩᱭ ᱯᱮ, ᱴᱷᱤᱠ ᱜᱮᱭᱟ? ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱞᱮᱵᱮᱞ ᱨᱮ ᱮᱠᱫᱚᱢ ᱢᱳᱵᱟᱭᱤᱞ ᱥᱟᱵ ᱯᱮ ᱟᱨ ᱡᱟᱥᱴ ᱠᱮᱢᱮᱨᱟ ᱪᱟᱹᱞᱩ ᱠᱟᱛᱮ ᱨᱚᱲ ᱵᱟᱹᱭ ᱵᱟᱹᱭ, ᱟᱜᱟᱨ ᱥᱩᱨᱩᱣᱟᱛ ᱠᱟᱱ ᱛᱟᱯᱮᱭᱟ ᱛᱚ ᱵᱟᱹᱭ ᱵᱟᱹᱭ ᱛᱮ ᱨᱚᱲ ᱥᱩᱨᱩᱭ ᱯᱮ, ᱴᱷᱤᱠ ᱜᱮᱭᱟ? ᱚᱱᱟ ᱫᱚ ᱵᱟᱝ ᱦᱟᱲᱵᱟᱲᱟᱣ ᱠᱟᱛᱮ, ᱦᱟᱲᱵᱟᱲᱟᱣ ᱠᱟᱛᱮ ᱫᱚ ᱡᱟᱦᱟᱱᱟᱜ ᱵᱟᱝ ᱦᱩᱭᱩᱜ ᱵᱟᱞᱟ ᱠᱟᱱᱟ, ᱴᱷᱤᱠ ᱜᱮᱭᱟ? ᱚᱱᱛᱮ ᱵᱟᱹᱭ ᱵᱟᱹᱭ ᱛᱮ ᱥᱩᱨᱩᱭ ᱯᱮ, ᱫᱷᱤᱨᱮ ᱫᱷᱤᱨᱮ ᱛᱮ ᱡᱟᱦᱟᱱᱟᱜ ᱜᱮ ᱵᱟᱹᱭ ᱵᱟᱹᱭ ᱛᱮ ᱠᱟᱹᱢᱤ ᱜᱮ ᱵᱟᱹᱲᱦᱤᱭᱟᱹ ᱠᱟᱹᱢᱤ ᱫᱚ ᱠᱟᱱᱟ, ᱡᱟᱦᱟᱱᱟᱜ ᱦᱟᱲᱵᱟᱲᱟᱣ ᱠᱟᱹᱢᱤ ᱫᱚ ᱜᱟᱲᱵᱟᱲᱟ ᱦᱚᱸ ᱦᱩᱭᱩᱜ ᱠᱟᱱᱟ᱾ ᱛᱚ ᱚᱱᱟᱛᱮ ᱵᱟᱹᱭ ᱵᱟᱹᱭ ᱛᱮ ᱪᱮᱫ ᱠᱚ ᱢᱮᱱᱟ, ᱠᱮᱢᱮᱨᱟ ᱪᱟᱹᱞᱩᱭ ᱯᱮ ᱟᱨ ᱠᱮᱢᱮᱨᱟ ᱪᱟᱹᱞᱩ ᱠᱟᱛᱮ ᱨᱚᱲ ᱵᱟᱹᱭ ᱵᱟᱹᱭ ᱛᱮ ᱮᱦᱚᱵ ᱛᱟᱵᱚᱱ ᱯᱮ, ᱴᱷᱤᱠ ᱜᱮᱭᱟ? ᱛᱚ ᱡᱚᱛᱚ ᱠᱷᱚᱱ ᱢᱟᱨᱟᱝ ᱫᱚ ᱨᱚᱲ ᱯᱮ, ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱹᱰᱤ ᱢᱚᱡᱽ ᱜᱮ ᱢᱮᱱᱟᱜ ᱯᱮᱭᱟ᱾ ᱟᱨ ᱤᱧ ᱱᱤᱛᱚᱜ ᱢᱤᱱᱟᱹᱧᱟ ᱱᱚᱜᱼᱚᱭ ᱱᱚᱛᱮᱧ ᱦᱮᱡ ᱠᱟᱹᱱᱟᱹᱧ, ᱡᱚ ᱟᱯᱮᱭᱟᱜ ᱞᱳᱠᱮᱥᱚᱱ ᱠᱟᱱᱟ, ᱴᱷᱤᱠ ᱜᱮᱭᱟ? ᱧᱮᱞ ᱫᱟᱲᱮᱭᱟᱜ ᱠᱟᱱᱟ ᱯᱮ ᱱᱚᱛᱮ ᱢᱟᱱ ᱠᱮ ᱪᱚᱞᱚ ᱤᱧ ᱱᱤᱛᱚᱜ ᱞᱳᱠᱮᱥᱚᱱ ᱢᱤᱱᱟᱹᱧᱟ ᱱᱚᱛᱮ ᱨᱮ, ᱮᱠᱟᱱ ᱡᱟᱭᱜᱟ ᱨᱮ ᱢᱤᱱᱟᱹᱧᱟ᱾ ᱛᱚ ᱱᱚᱝᱠᱟ ᱟᱯᱮᱭᱟᱜ ᱵᱮᱠ ᱥᱟᱭᱤᱰ ᱨᱮᱱᱟᱜ ᱡᱚ ᱞᱳᱠᱮᱥᱚᱱ ᱠᱟᱱᱟ, ᱴᱷᱤᱠ ᱜᱮᱭᱟ? ᱚᱱᱟ ᱞᱳᱠᱮᱥᱚᱱ ᱩᱫᱩᱜ ᱯᱮ ᱟᱨ ᱟᱯᱮᱭᱟᱜ ᱟᱜᱟᱞ ᱵᱟᱜᱟᱞ ᱨᱮᱱᱟᱜ ᱞᱳᱠᱮᱥᱚᱱ ᱩᱫᱩᱜ ᱯᱮ, ᱪᱮᱫ ᱠᱚ ᱢᱮᱱᱟᱜᱼᱟ ᱵᱟᱹᱱᱩᱜᱼᱟ ᱚᱱᱟ ᱠᱚ ᱞᱟᱹᱭ ᱯᱮ᱾ ᱟᱨ ᱚᱠᱟ ᱨᱮᱱ ᱠᱟᱱᱟ ᱯᱮ, ᱟᱯᱮᱭᱟᱜ ᱧᱩᱛᱩᱢ ᱯᱮ ᱞᱟᱹᱭ ᱫᱟᱲᱮᱭᱟᱜ ᱠᱟᱱᱟ ᱯᱮ, ᱴᱷᱤᱠ ᱜᱮᱭᱟ? ᱟᱯᱮᱭᱟᱜ ᱧᱩᱛᱩᱢ ᱯᱮ ᱞᱟᱹᱭ ᱫᱟᱲᱮᱭᱟᱜ ᱠᱟᱱᱟ ᱯᱮ, ᱪᱮᱫ ᱠᱟᱱᱟ ᱧᱩᱛᱩᱢ, ᱡᱚ ᱜᱮ ᱧᱩᱛᱩᱢ ᱠᱟᱱ ᱛᱟᱯᱮᱭᱟ, ᱚᱱᱟ ᱧᱩᱛᱩᱢ ᱟᱢᱮᱢ ᱞᱟᱹᱭ ᱫᱟᱲᱮᱭᱟᱜ ᱠᱟᱱᱟ ᱟᱯᱱᱟᱨ᱾ ᱟᱨ ᱚᱠᱟ ᱨᱮᱱ ᱠᱟᱱᱟᱭᱮᱢ ᱱᱚᱣᱟ ᱦᱚᱸᱢ ᱞᱟᱹᱭ ᱫᱟᱲᱮᱭᱟᱜ ᱠᱟᱱᱟᱢ, ᱴᱷᱤᱠ ᱜᱮᱭᱟ? ᱛᱚ ᱱᱚᱣᱟ ᱠᱚ ᱨᱚᱲ ᱠᱟᱛᱮ ᱮᱠᱫᱚᱢ ᱵᱞᱚᱜ ᱥᱩᱨᱩᱭ ᱛᱟᱵᱚᱱ ᱯᱮ᱾ ᱵᱚᱞᱮ ᱤᱧ ᱱᱚᱜᱼᱚᱭ ᱵᱞᱚᱜ ᱤᱧ, ᱟᱯᱮᱭᱟᱜ ᱢᱚᱛᱞᱚᱵ ᱤᱧᱟᱹᱜ ᱵᱞᱚᱜ ᱨᱮ ᱟᱯᱮᱭᱟᱜ ᱢᱚᱛᱞᱚᱵ ᱟᱹᱰᱤ ᱥᱚᱱᱚᱛ ᱡᱚᱦᱟᱨ᱾ ᱟᱨ ᱱᱚᱝᱠᱟ ᱠᱟᱛᱮ ᱠᱮᱢᱮᱨᱟ ᱪᱟᱹᱞᱩᱭ ᱯᱮ᱾ ᱟᱨ ᱪᱟᱨᱚ ᱛᱚᱨᱚᱯ ᱨᱮᱱᱟᱜ ᱡᱚ ᱞᱳᱠᱮᱥᱚᱱ ᱠᱟᱱᱟ, ᱚᱱᱟ ᱞᱳᱠᱮᱥᱚᱱ ᱞᱟᱹᱭ ᱛᱟᱵᱚᱱ ᱯᱮ᱾ ᱟᱨ ᱪᱮᱫ ᱠᱚᱯᱮ ᱠᱟᱹᱢᱤ ᱵᱟᱲᱟᱭᱮᱫᱟ ᱥᱮ ᱢᱚᱛᱞᱚᱵ ᱪᱮᱫ ᱮᱢ ᱠᱟᱹᱢᱤᱭᱮᱫᱟ ᱚᱱᱟ ᱞᱟᱹᱭ ᱢᱮ᱾ ᱪᱮᱫ ᱠᱚᱢ ᱪᱤᱠᱟᱹ ᱵᱟᱲᱟᱭᱮᱫᱟ ᱥᱮ ᱡᱚ ᱡᱟᱦᱟᱱᱟᱜ ᱜᱮᱢ ᱠᱟᱹᱢᱤᱭᱮᱫ ᱠᱟᱱᱟᱢ ᱚᱱᱟ ᱞᱟᱹᱭ ᱢᱮ, ᱥᱮ ᱚᱠᱟ ᱠᱚᱨᱮᱢ ᱪᱟᱞᱟᱜ ᱠᱟᱱᱟᱢ, ᱡᱟᱦᱟᱸ ᱟᱜᱟᱨᱮᱢ ᱪᱮᱫ ᱪᱚ ᱢᱚᱛᱞᱚᱵ ᱟᱢᱟᱜ ᱞᱳᱠᱮᱥᱚᱱ ᱮᱢ ᱩᱫᱩᱜ ᱛᱟᱢᱟᱭᱮᱢ, ᱪᱮᱫ ᱠᱚᱢ ᱪᱤᱠᱟᱹ ᱵᱟᱲᱟᱭᱮᱫᱟ ᱚᱱᱟ ᱞᱟᱹᱭ ᱢᱮ, ᱚᱠᱟᱨᱮ ᱢᱮᱱᱟᱢᱟ ᱵᱟᱹᱱᱩᱢᱟ ᱚᱱᱟ ᱠᱚ ᱞᱟᱹᱭ ᱢᱮ᱾ ᱟᱨ ᱟᱢᱟᱜ ᱟᱜᱟᱞ ᱵᱟᱜᱟᱞ ᱨᱮ ᱪᱮᱫ ᱢᱮᱱᱟᱜᱼᱟ ᱚᱱᱟ ᱠᱚ ᱩᱫᱩᱜ ᱢᱮ, ᱴᱷᱤᱠ ᱜᱮᱭᱟ? ᱛᱚ ᱮᱠᱫᱚᱢ ᱟᱥᱟᱱ ᱜᱮᱭᱟ, ᱴᱷᱤᱠ ᱜᱮᱭᱟ? ᱟᱠᱵᱟᱠᱟᱜ ᱨᱮᱱᱟᱜ ᱵᱟᱝ ᱠᱟᱱᱟ, ᱟᱹᱰᱤ ᱮᱠᱫᱚᱢ ᱟᱥᱟᱱ ᱠᱟᱱᱟ ᱵᱞᱚᱜ ᱵᱮᱱᱟᱣ, ᱴᱷᱤᱠ ᱜᱮᱭᱟ? ᱱᱚᱣᱟ ᱫᱚ ᱵᱟᱝ ᱠᱟᱱᱟ ᱵᱚᱞᱮ ᱮᱠᱫᱚᱢ ᱟᱠᱵᱟᱠᱟᱜ ᱨᱮᱱᱟᱜ ᱠᱟᱱᱟ, ᱟᱠᱵᱟᱠᱟᱜ ᱨᱮᱱᱟᱜ ᱫᱚ ᱵᱟᱝ ᱠᱟᱱᱟ, ᱮᱠᱫᱚᱢ ᱟᱥᱟᱱ ᱵᱞᱚᱜ ᱵᱮᱱᱟᱣ ᱫᱚ ᱟᱹᱰᱤ ᱟᱥᱟᱱ ᱠᱟᱱᱟ᱾ ᱞᱮᱠᱤᱱ ᱪᱮᱫ ᱠᱟᱱᱟ, ᱦᱚᱲ ᱛᱤᱱᱟᱹᱜ ᱱᱟᱣᱟ ᱱᱟᱣᱟ ᱵᱞᱚᱜᱟᱨ ᱡᱚ, ᱢᱚᱛᱞᱚᱵ ᱱᱟᱣᱟ ᱡᱚ ᱢᱮᱱᱟᱜ ᱠᱚᱣᱟ, ᱱᱟᱣᱟ ᱚᱠᱚᱭ ᱥᱳᱥᱟᱞ ᱢᱤᱰᱤᱭᱟ ᱨᱮ ᱠᱟᱹᱢᱤᱭᱮ ᱢᱮᱱᱫᱟᱭ, ᱞᱮᱠᱤᱱ ᱦᱤᱢᱢᱚᱛ ᱵᱟᱭ ᱟᱹᱭᱠᱟᱹᱣ ᱫᱟ᱾ ᱩᱱᱤ ᱦᱩᱫᱤᱥ ᱫᱟ ᱦᱚᱲ ᱪᱮᱫ ᱠᱚ ᱢᱤᱛᱟᱹᱧᱟ ᱠᱚ, ᱯᱷᱟᱨᱟᱠ ᱧᱚᱜ ᱨᱮ ᱦᱟᱱᱛᱮ ᱦᱚᱲ ᱠᱚ ᱧᱮᱞᱮᱧ ᱠᱟᱱᱟ ᱦᱟᱱᱛᱮ ᱧᱚᱜ ᱠᱷᱚᱡ, ᱩᱱᱠᱩ ᱪᱮᱫ ᱠᱚ ᱦᱩᱫᱤᱥᱟ ᱤᱧ ᱵᱟᱨᱮᱛᱮ, ᱩᱱᱠᱩ ᱤᱧ ᱵᱟᱨᱮᱛᱮ ᱵᱟᱹᱲᱤᱡ ᱵᱟᱹᱲᱤᱡ ᱠᱚ ᱦᱩᱫᱤᱥ ᱠᱚ ᱦᱟᱱᱟ ᱱᱚᱣᱟ, ᱥᱮ ᱠᱚ ᱦᱩᱫᱤᱥ ᱟᱠᱚ ᱩᱱᱤ ᱪᱤᱠᱟᱹ ᱯᱟᱜᱽᱞᱟᱣ ᱠᱟᱱᱟᱭ ᱥᱮ ᱪᱤᱠᱟᱹᱣ ᱠᱟᱱᱟᱭ, ᱪᱮᱫ ᱠᱚᱪᱚᱭ ᱨᱚᱲ ᱫᱟᱭ ᱟᱡ ᱢᱚᱛᱚ ᱨᱮ᱾ ᱚᱱᱟᱛᱮ ᱚᱱᱟ ᱠᱚᱫᱚ ᱦᱩᱫᱤᱥ ᱨᱮᱱᱟᱜ ᱫᱚ ᱵᱟᱝ ᱠᱟᱱᱟ, ᱴᱷᱤᱠ ᱜᱮᱭᱟ? ᱛᱚ ᱨᱚᱲ ᱫᱚ ᱟᱢᱟᱜ ᱵᱟᱨᱮᱛᱮ ᱡᱟᱦᱟᱱᱟᱜ ᱠᱚ ᱦᱩᱫᱤᱥ ᱠᱚ, ᱚᱱᱟ ᱫᱚ ᱠᱳᱭ ᱟᱢ ᱫᱚ, ᱩᱱᱤ ᱫᱚ ᱡᱚᱢ ᱫᱚ ᱵᱟᱭ ᱟᱹᱥᱩᱞᱮᱫ ᱢᱮᱭᱟ, ᱴᱷᱤᱠ ᱜᱮᱭᱟ? ᱩᱱᱤ ᱫᱚ ᱠᱟᱹᱢᱤ ᱠᱟᱛᱮ ᱫᱚ ᱵᱟᱭ ᱟᱹᱥᱩᱞᱮᱫ ᱢᱮᱭᱟ, ᱠᱟᱹᱢᱤ ᱟᱢ ᱜᱮ ᱞᱟᱜᱟᱣ ᱢᱟ, ᱴᱷᱤᱠ ᱜᱮᱭᱟ? ᱟᱢᱟᱜ ᱜᱷᱟᱨᱚᱸᱡᱽ ᱪᱟᱞᱟᱣ ᱞᱟᱹᱜᱤᱫ ᱫᱚ ᱟᱢ ᱜᱮ ᱠᱟᱹᱢᱤ ᱞᱟᱜᱟᱣ ᱢᱟ᱾ ᱛᱚ ᱚᱱᱟ ᱠᱚᱫᱚ ᱟᱞᱚᱢ ᱦᱩᱫᱤᱥᱟ, ᱮᱠᱫᱚᱢ ᱟᱢᱟᱜ ᱵᱚᱦᱚᱜ ᱠᱷᱚᱡ ᱚᱱᱟ ᱦᱩᱫᱤᱥ ᱫᱚ ᱮᱠᱫᱚᱢ ᱚᱪᱚᱜ ᱥᱟᱯᱷᱟ ᱠᱟᱢ᱾ ᱪᱮᱫ ᱤᱧ ᱵᱟᱨᱮᱛᱮ, ᱩᱱᱤ ᱦᱚᱲ ᱪᱮᱫ ᱵᱟᱨᱮᱛᱮ ᱤᱧ ᱪᱮᱫ ᱮ ᱦᱩᱫᱤᱥ ᱫᱟ ᱤᱧ ᱵᱟᱨᱮᱛᱮ, ᱚᱱᱟ ᱠᱚᱫᱚ ᱱᱟᱥᱮᱭᱟᱜ ᱦᱚᱸ ᱟᱞᱚᱢ ᱦᱩᱫᱤᱥᱟ᱾ ᱟᱨ ᱟᱢᱟᱜ ᱡᱚ ᱠᱟᱹᱢᱤ ᱠᱟᱱᱟ, ᱴᱷᱤᱠ ᱜᱮᱭᱟ, ᱩᱱᱤᱭᱟᱜ ᱠᱟᱹᱢᱤ ᱠᱟᱱᱟ, ᱟᱢᱮ ᱧᱮᱞᱮᱫ ᱢᱮᱭᱟᱭ ᱡᱮ ᱭᱟ ᱩᱱᱤ ᱡᱟᱦᱟᱸᱭ, ᱧᱮᱞ ᱯᱮ, ᱡᱟᱦᱟᱸᱭ ᱜᱮ ᱟᱭᱟᱜ ᱡᱚ ᱠᱟᱹᱢᱤ ᱠᱟᱱᱟ, ᱴᱷᱤᱠ ᱜᱮᱭᱟ, ᱛᱚ ᱟᱭᱟᱜ ᱠᱟᱹᱢᱤ ᱩᱱᱤᱭᱟᱜ ᱯᱩᱨᱟᱹᱜ ᱠᱟᱱ ᱜᱮᱭᱟ᱾ ᱛᱚ ᱚᱱᱟ ᱚᱱᱠᱟ ᱞᱮᱠᱟ ᱜᱮ ᱟᱢᱟᱜ ᱡᱚ ᱠᱟᱹᱢᱤ ᱠᱟᱱᱟ, ᱟᱢ ᱦᱚᱸ ᱟᱢᱟᱜ ᱠᱟᱹᱢᱤ ᱯᱩᱨᱟᱹᱣ ᱢᱮ᱾ ᱟᱢᱟᱜ ᱡᱚ ᱠᱟᱹᱢᱤ ᱠᱟᱱᱟ, ᱥᱳᱥᱟᱞ ᱢᱤᱰᱤᱭᱟ ᱨᱮᱢ ᱠᱟᱹᱢᱤᱭᱮᱢ ᱢᱮᱱ ᱠᱟᱫᱟᱢ, ᱛᱚ ᱵᱞᱚᱜ ᱵᱮᱱᱟᱣ ᱢᱮᱱ ᱠᱟᱫᱟ, ᱵᱞᱚᱜ ᱵᱮᱱᱟᱣ ᱢᱮ, ᱴᱷᱤᱠ ᱜᱮᱭᱟ᱾ ᱟᱢ ᱵᱟᱨᱮᱛᱮ ᱦᱚᱲ ᱪᱮᱫ ᱮ ᱦᱩᱫᱤᱥ ᱫᱟ ᱚᱱᱟ ᱫᱚ ᱟᱞᱚᱢ ᱦᱩᱫᱤᱥᱮᱢ᱾ ᱟᱜᱟᱨ ᱱᱚᱣᱟᱭᱮᱢ ᱦᱩᱫᱤᱥ ᱠᱷᱟᱡ ᱛᱚ ᱠᱟᱵᱷᱤ ᱡᱤᱱᱫᱜᱤ ᱨᱮ ᱵᱞᱚᱜ ᱵᱟᱢ ᱵᱮᱱᱟᱣ ᱫᱟᱲᱮᱭᱟᱜᱼᱟ᱾ ᱚᱱᱟᱛᱮ ᱟᱨ ᱩᱱᱤ ᱫᱚ ᱧᱮᱞ ᱢᱮ, ᱮᱴᱟᱜ ᱦᱚᱲ ᱫᱚ ᱥᱤᱨᱯ ᱟᱢ ᱵᱟᱨᱮᱛᱮ ᱦᱟᱱᱟ ᱱᱚᱣᱟ ᱵᱟᱹᱲᱤᱡᱟᱜ ᱜᱮ ᱪᱟᱨᱪᱟᱭᱟ, ᱢᱚᱡᱟᱜ ᱫᱚ ᱵᱟᱭ ᱪᱟᱨᱪᱟᱭᱟ, ᱴᱷᱤᱠ ᱜᱮᱭᱟ᱾ ᱚᱱᱟᱛᱮ ᱪᱮᱫ ᱮ ᱦᱩᱫᱤᱥ ᱫᱟ ᱟᱢ ᱵᱟᱨᱮᱛᱮ, ᱚᱱᱟ ᱫᱚ ᱠᱟᱵᱷᱤ ᱡᱤᱱᱫᱜᱤ ᱨᱮ ᱟᱞᱚᱢ ᱦᱩᱫᱤᱥ᱾ ᱪᱮᱫᱟᱜ ᱩᱱᱤ ᱫᱚ ᱟᱢᱟᱜ ᱚᱲᱟᱜ ᱫᱚ ᱵᱟᱭ ᱪᱟᱞᱟᱣ ᱛᱟᱢᱟ᱾ ᱱᱤᱛᱚᱜ ᱟᱢ ᱟᱢᱟᱜ ᱚᱲᱟᱜ ᱨᱮ ᱡᱚᱢ ᱵᱟᱹᱱᱩᱜᱼᱟ, ᱴᱷᱤᱠ ᱜᱮᱭᱟ, ᱭᱟ ᱟᱢ ᱴᱷᱮᱡ ᱡᱟᱦᱟᱱᱟᱜ ᱠᱷᱚᱨᱪᱟ ᱵᱟᱨᱪᱟ ᱵᱟᱹᱱᱩᱜᱼᱟ, ᱟᱢᱨᱮᱱ ᱜᱤᱫᱽᱨᱟᱹ ᱠᱚ ᱯᱟᱲᱦᱟᱣ ᱠᱚ ᱞᱟᱹᱜᱤᱫ, ᱯᱟᱲᱦᱟᱣ ᱦᱚᱪᱚ ᱞᱟᱹᱜᱤᱫ ᱟᱢ ᱴᱷᱮᱡ ᱯᱚᱭᱥᱟ ᱵᱟᱹᱱᱩᱜᱼᱟ, ᱵᱟᱹᱲᱦᱤᱭᱟᱹ ᱥᱠᱩᱞ ᱨᱮ ᱧᱩᱛᱩᱢ ᱚᱞ ᱦᱚᱪᱚ ᱞᱟᱹᱜᱤᱫ ᱟᱢ ᱴᱷᱮᱡ ᱯᱚᱭᱥᱟ ᱵᱟᱹᱱᱩᱜᱼᱟ, ᱛᱚ ᱩᱱᱤ ᱮᱴᱟᱜ ᱦᱚᱲ ᱫᱚ ᱟᱢ ᱫᱚ ᱵᱟᱭ ᱮᱢ ᱜᱚᱲᱚ ᱟᱢᱟ, ᱴᱷᱤᱠ ᱜᱮᱭᱟ᱾ ᱚᱱᱟᱛᱮ ᱢᱮᱦᱱᱚᱛ ᱫᱚ ᱟᱢ ᱜᱮ ᱞᱟᱜᱟᱣ ᱟᱢᱟ, ᱟᱢ ᱜᱮ ᱠᱟᱹᱢᱤ ᱞᱟᱜᱟᱣ ᱟᱢᱟ᱾ ᱟᱨ ᱯᱚᱭᱥᱟ ᱪᱮᱫ ᱞᱮᱠᱟᱛᱮ ᱦᱤᱡᱩᱜᱼᱟ, ᱪᱮᱫ ᱞᱮᱠᱟᱛᱮᱢ ᱠᱟᱹᱢᱤᱭᱟ ᱯᱚᱭᱥᱟ, ᱚᱱᱟ ᱟᱢ ᱜᱮ ᱦᱩᱫᱤᱥ ᱞᱟᱜᱟᱣ ᱟᱢᱟ, ᱴᱷᱤᱠ ᱜᱮᱭᱟ᱾ ᱩᱱᱤ ᱫᱚ ᱵᱟᱭ ᱦᱩᱫᱤᱥ ᱜᱚᱲᱚ ᱟᱢᱟ ᱥᱮ ᱩᱱᱤ ᱫᱚ ᱵᱟᱭ ᱠᱟᱹᱢᱤ ᱜᱚᱲᱚ ᱟᱢᱟ, ᱴᱷᱤᱠ ᱜᱮᱭᱟ᱾ ᱚᱱᱟᱛᱮ ᱩᱱᱤ ᱫᱚ ᱪᱮᱫ ᱟᱢ ᱵᱟᱨᱮᱛᱮ ᱢᱮᱱᱫᱟᱭ, ᱢᱚᱡᱟᱜ ᱮ ᱢᱮᱱᱫᱟ ᱥᱮ ᱵᱟᱹᱲᱤᱡ ᱮ ᱢᱮᱱᱫᱟ, ᱚᱱᱟ ᱫᱚ ᱟᱞᱚᱢ ᱦᱩᱫᱤᱥᱟ, ᱮᱠᱫᱚᱢ ᱵᱚᱦᱚᱜ ᱠᱷᱚᱡ ᱱᱚᱣᱟ ᱫᱚ ᱚᱪᱚᱜ ᱜᱤᱰᱤ ᱠᱟᱢ, ᱵᱚᱞᱮ ᱪᱮᱫ ᱮ ᱦᱩᱫᱤᱥ ᱫᱟ ᱮᱴᱟᱜ ᱦᱚᱲ ᱤᱧ ᱵᱟᱨᱮᱛᱮ, ᱴᱷᱤᱠ ᱜᱮᱭᱟ᱾ ᱟᱢᱟᱜ ᱡᱚ ᱠᱟᱹᱢᱤ ᱠᱟᱱᱟ, ᱟᱢᱟᱜ ᱠᱟᱹᱢᱤ ᱨᱮ ᱯᱷᱳᱠᱟᱥ ᱢᱮ, ᱟᱢ ᱪᱮᱫ ᱮᱢ ᱠᱟᱹᱢᱤ ᱠᱟᱱᱟ ᱚᱱᱟ ᱠᱟᱹᱢᱤ ᱨᱮ ᱮᱠᱫᱚᱢ 100% ᱯᱷᱳᱠᱟᱥ ᱢᱮ᱾ ᱟᱨ ᱡᱚ ᱠᱟᱹᱢᱤ ᱠᱟᱱ ᱛᱟᱢᱟ ᱟᱢᱟᱜ ᱵᱞᱚᱜ ᱵᱮᱱᱟᱣ, ᱴᱷᱤᱠ ᱜᱮᱭᱟ, ᱢᱳᱵᱟᱭᱤᱞ ᱥᱴᱟᱨᱴ ᱢᱮ, ᱠᱮᱢᱮᱨᱟ ᱪᱟᱹᱞᱩᱭ ᱢᱮ, ᱴᱷᱤᱠ ᱜᱮᱭᱟ, ᱢᱳᱵᱟᱭᱤᱞ ᱥᱴᱟᱨᱴ ᱛᱮ ᱠᱮᱢᱮᱨᱟ ᱪᱟᱹᱞᱩᱭ ᱢᱮ ᱟᱨ ᱵᱞᱚᱜ ᱮᱠᱫᱚᱢ ᱡᱟᱥᱴ ᱱᱚᱝᱠᱟ ᱠᱟᱛᱮ ᱵᱮᱱᱟᱣ ᱢᱮ᱾ ᱟᱨ ᱵᱷᱤᱭᱩ ᱟᱢᱟᱜ ᱡᱚ ᱯᱤᱪᱷᱮ ᱨᱮᱱᱟᱜ ᱵᱮᱠ ᱥᱟᱭᱤᱰ ᱨᱮᱱᱟᱜ ᱡᱚ ᱞᱳᱠᱮᱥᱚᱱ ᱠᱟᱱᱟ ᱚᱱᱟ ᱠᱚ ᱩᱫᱩᱜ ᱢᱮ᱾ ᱧᱮᱞ ᱯᱮ ᱵᱚᱭᱦᱟ ᱠᱚ, ᱤᱧ ᱦᱚᱸ ᱡᱚ ᱱᱟᱣᱟ ᱜᱤᱧ ᱛᱟᱦᱮᱸ ᱠᱟᱱᱟ ᱛᱷᱚᱨ, ᱤᱧ ᱦᱚᱸ ᱡᱚᱵ ᱥᱳᱥᱟᱞ ᱢᱤᱰᱤᱭᱟ ᱨᱮ ᱱᱟᱣᱟ ᱜᱤᱧ ᱛᱟᱦᱮᱸ ᱠᱟᱱᱟ, ᱤᱧ ᱦᱚᱸ ᱡᱚᱵ ᱥᱩᱨᱩᱣᱟᱛ ᱞᱤᱫᱟᱹᱧ, ᱴᱷᱤᱠ ᱜᱮᱭᱟ, ᱛᱚ ᱤᱧ ᱦᱚᱸ ᱱᱚᱝᱠᱟ ᱜᱮ ᱛᱷᱚᱲᱟ ᱜᱟᱱ ᱦᱤᱪᱠᱤᱪᱟᱹᱜ ᱠᱟᱱ ᱛᱟᱦᱮᱸᱧ, ᱴᱷᱤᱠ ᱜᱮᱭᱟ᱾ ᱞᱟᱡᱟᱣ, ᱛᱷᱚᱲᱟ ᱜᱟᱱ ᱵᱚᱛᱚᱨ ᱦᱚᱸᱧ ᱟᱹᱭᱠᱟᱹᱣ ᱛᱟᱦᱮᱸ, ᱞᱟᱡᱟᱣ ᱦᱚᱸᱧ ᱟᱹᱭᱠᱟᱹᱣ ᱛᱟᱦᱮᱸ ᱡᱮ ᱮᱴᱟᱜ ᱦᱚᱲ ᱤᱧ ᱵᱟᱨᱮᱛᱮ ᱪᱮᱫ ᱠᱚ ᱦᱩᱫᱤᱥ ᱠᱚ᱾ ᱞᱮᱠᱤᱱ ᱤᱭᱩᱴᱩᱵᱽ ᱨᱮ ᱛᱤᱱᱟᱹᱜ ᱡᱚ ᱥᱟᱠᱥᱮᱥ ᱡᱚ ᱵᱞᱚᱜᱟᱨ ᱢᱮᱱᱟᱜ ᱠᱚᱣᱟ, ᱡᱚ ᱥᱟᱠᱥᱮᱥ ᱤᱭᱩᱴᱩᱵᱟᱨ ᱢᱮᱱᱟᱜ ᱠᱚᱣᱟ, ᱡᱚ ᱥᱳᱥᱟᱞ ᱢᱤᱰᱤᱭᱟ ᱨᱮᱠᱚ ᱠᱟᱹᱢᱤᱭ ᱫᱟᱠᱚ, ᱴᱷᱤᱠ ᱜᱮᱭᱟ, ᱩᱱᱠᱩᱣᱟᱜ ᱵᱞᱚᱜ ᱤᱧ ᱧᱮᱞ ᱠᱮᱫ ᱛᱟᱠᱚᱣᱟ, ᱩᱱᱠᱩ ᱟᱹᱠᱷᱤᱨ ᱪᱤᱠᱟ ᱛᱮᱠᱚ ᱨᱚᱲ ᱫᱟᱲᱮᱭᱟᱜ ᱠᱟᱱᱟ ᱠᱚ, ᱪᱤᱠᱟ ᱛᱮᱠᱚ ᱨᱚᱲ ᱠᱮᱫᱟ ᱠᱚ, ᱤᱱᱟᱹᱜ ᱢᱚᱛᱞᱚᱵ ᱩᱱᱠᱩ ᱡᱟᱵ ᱩᱱᱠᱩ ᱠᱚ, ᱩᱱᱤ ᱦᱚᱸ ᱦᱚᱲ ᱜᱮ ᱠᱟᱱᱟᱭ, ᱤᱧ ᱦᱚᱸ ᱦᱚᱲ ᱠᱟᱹᱱᱟᱹᱧ, ᱯᱷᱤᱨ ᱩᱱᱤᱭᱮ ᱨᱚᱲ ᱠᱮᱫᱟ ᱛᱚ ᱤᱧ ᱪᱤᱠᱟᱛᱮ ᱵᱟᱹᱧ ᱨᱚᱲ ᱫᱟᱲᱮᱭᱟᱜᱼᱟ? ᱛᱚ ᱱᱚᱣᱟ ᱦᱩᱫᱤᱥ ᱠᱟᱛᱮ ᱤᱧ ᱦᱚᱸ ᱵᱞᱚᱜ ᱵᱮᱱᱟᱣ ᱤᱧ ᱪᱟᱹᱞᱩ ᱠᱮᱫᱟᱹᱧ᱾ ᱟᱨ ᱮᱴᱟᱜ ᱦᱚᱲ ᱪᱮᱫ ᱠᱚ ᱤᱧ ᱵᱟᱨᱮ ᱛᱮᱠᱚ ᱦᱩᱫᱤᱥ ᱫᱟ, ᱵᱟᱠᱚ ᱦᱩᱫᱤᱥ ᱫᱟ, ᱱᱚᱣᱟ ᱠᱚ ᱵᱚᱦᱚᱜ, ᱱᱚᱣᱟ ᱦᱩᱫᱤᱥ ᱵᱚᱦᱚᱜ ᱠᱷᱚᱱ ᱮᱠᱫᱚᱢ ᱚᱪᱚᱜ ᱜᱤᱰᱤ ᱠᱟᱹᱫᱟᱹᱧ ᱟᱨ ᱵᱞᱚᱜ ᱵᱮᱱᱟᱣ ᱤᱧ ᱥᱩᱨᱩ ᱠᱮᱫᱟ᱾ ᱟᱨ ᱱᱤᱛᱚᱜ ᱵᱟᱹᱲᱦᱤᱭᱟᱹ ᱵᱞᱚᱜ ᱤᱧ ᱵᱮᱱᱟᱣ ᱫᱟ, ᱵᱟᱹᱲᱦᱤᱭᱟᱹ ᱢᱚᱛᱞᱚᱵ ᱠᱮᱢᱮᱨᱟ ᱪᱟᱹᱞᱩ ᱠᱟᱛᱮ ᱵᱟᱹᱲᱦᱤᱭᱟᱹ ᱤᱧ ᱨᱚᱲ ᱫᱟ, ᱮᱠᱫᱚᱢ ᱱᱟᱥᱮᱱᱟᱜ ᱦᱚᱸ ᱵᱚᱛᱚᱨ ᱵᱟᱝ ᱛᱟᱦᱮᱸ ᱞᱮᱱ ᱛᱤᱧᱟᱹ, ᱱᱟᱥᱮᱱᱟᱜ ᱦᱚᱸ ᱞᱟᱡᱟᱣ ᱵᱟᱝ ᱛᱟᱦᱮᱸ ᱞᱮᱱ ᱛᱤᱧᱟᱹ, ᱵᱚᱞᱮ ᱮᱴᱟᱜ ᱦᱚᱲ ᱤᱧ ᱵᱟᱨᱮᱛᱮ ᱪᱮᱫ ᱮ ᱦᱩᱫᱤᱥᱟ, ᱪᱮᱫ ᱮ ᱦᱩᱫᱤᱥᱟ, ᱢᱚᱡᱽ ᱮ ᱦᱩᱫᱤᱥᱟ, ᱵᱟᱹᱲᱤᱡ ᱮ ᱦᱩᱫᱤᱥᱟ, ᱱᱟᱥᱮᱱᱟᱜ ᱦᱚᱸ ᱱᱚᱣᱟ ᱵᱚᱛᱚᱨ ᱱᱤᱛᱚᱜ ᱵᱟᱹᱧ ᱫᱚᱦᱚ ᱞᱮᱫᱟ, ᱴᱷᱤᱠ ᱜᱮᱭᱟ᱾ ᱟᱨ ᱵᱟᱹᱲᱦᱤᱭᱟᱹ ᱱᱤᱛᱚᱜ ᱵᱞᱚᱜ ᱤᱧ ᱵᱮᱱᱟᱣ ᱫᱟᱹᱧ, ᱵᱟᱹᱲᱦᱤᱭᱟᱹ ᱵᱷᱤᱭᱩᱡᱽ ᱦᱚᱸ ᱵᱟᱹᱲᱦᱤᱭᱟᱹ ᱪᱟᱞᱟᱜ ᱠᱟᱱ ᱛᱤᱧᱟᱹ, ᱟᱨ ᱦᱚᱲ ᱦᱚᱸ ᱠᱟᱯᱷᱤ ᱵᱟᱹᱲᱦᱤᱭᱟᱹ ᱥᱟᱯᱳᱨᱴ ᱠᱚ ᱤᱢᱟᱹᱧ ᱠᱟᱱᱟ ᱠᱚ, ᱡᱚ ᱡᱚ ᱦᱚᱲ ᱤᱧᱟᱹᱜ ᱢᱚᱛᱞᱚᱵ ᱤᱭᱩᱴᱩᱵᱽ ᱨᱮ ᱵᱷᱤᱰᱤᱭᱳ ᱠᱚ ᱧᱮᱞ ᱫᱟᱠᱚ, ᱩᱱᱠᱩ ᱦᱚᱸ ᱵᱟᱹᱲᱦᱤᱭᱟᱹ ᱥᱟᱯᱳᱨᱴ ᱠᱚ ᱤᱢᱟᱹᱧ ᱠᱟᱱᱟ ᱠᱚ, ᱟᱨ ᱠᱚᱢᱮᱱᱴ ᱦᱚᱸ ᱵᱟᱹᱲᱦᱤᱭᱟᱹ ᱵᱟᱹᱲᱦᱤᱭᱟᱹ ᱥᱟᱯᱳᱨᱴ ᱮᱢ ᱠᱟᱛᱮ ᱠᱚ ᱤᱧ ᱡᱩᱲᱟᱹᱜ ᱠᱟᱱᱟ ᱠᱚ᱾ ᱛᱚ ᱜᱟᱭᱥ, ᱟᱯᱮ ᱦᱚᱸ ᱚᱱᱠᱟ ᱜᱮ ᱮᱠᱫᱚᱢ ᱵᱚᱛᱚᱨ ᱨᱮᱱᱟᱜ ᱵᱟᱝ ᱠᱟᱱᱟ, ᱱᱟᱥᱮᱱᱟᱜ ᱦᱚᱸ ᱟᱞᱚᱯᱮ ᱵᱚᱛᱚᱨᱚᱜᱼᱟ ᱟᱨ ᱵᱞᱚᱜ ᱵᱮᱱᱟᱣ ᱪᱟᱹᱞᱩᱭ ᱛᱟᱵᱚᱱ ᱯᱮ᱾ ᱟᱨ ᱮᱠᱫᱚᱢ ᱰᱮ ᱰᱮ ᱦᱚᱸ ᱟᱞᱚᱯᱮ ᱵᱚᱛᱚᱨᱚᱜᱼᱟ, ᱴᱷᱤᱠ ᱜᱮᱭᱟ? ᱱᱚᱣᱟ ᱟᱞᱚᱯᱮ ᱦᱩᱫᱤᱥᱟ ᱮᱴᱟᱜ ᱦᱚᱲ ᱤᱧ ᱵᱟᱨᱮᱛᱮ ᱪᱮᱫ ᱮ ᱦᱩᱫᱤᱥ ᱫᱟᱭ, ᱴᱷᱤᱠ ᱜᱮᱭᱟ? ᱟᱢᱟᱜ ᱡᱚ ᱠᱟᱹᱢᱤ ᱠᱟᱱᱟ, ᱴᱷᱤᱠ ᱜᱮᱭᱟ? ᱟᱢᱟᱜ ᱡᱚ ᱠᱟᱹᱢᱤ ᱠᱟᱱᱟ, ᱧᱮᱞ ᱢᱮ, ᱧᱮᱞ ᱯᱮ ᱜᱟᱛᱮ ᱠᱚ, ᱧᱮᱞ, ᱡᱟᱦᱟᱸᱭ ᱜᱮ ᱦᱚᱜ ᱛᱚᱨᱟ ᱨᱮᱫᱚ ᱞᱟᱹᱴᱩ ᱦᱚᱲ ᱫᱚ ᱵᱟᱠᱚ ᱵᱮᱱᱟᱜ ᱠᱟᱱᱟ, ᱴᱷᱤᱠ ᱜᱮᱭᱟ? ᱦᱚᱜ ᱛᱚᱨᱟ ᱨᱮᱫᱚ ᱛᱩᱨᱟᱹᱛ ᱫᱚ ᱯᱚᱭᱥᱟ ᱫᱚ ᱵᱟᱠᱚ ᱠᱟᱹᱢᱤ ᱫᱟᱠᱚ, ᱫᱷᱤᱨᱮ ᱫᱷᱤᱨᱮ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱯᱚᱭᱥᱟ ᱵᱟᱹᱭ ᱵᱟᱹᱭ ᱛᱮ, ᱵᱟᱹᱭ ᱵᱟᱹᱭ ᱛᱮ ᱠᱟᱹᱢᱤ ᱠᱟᱹᱢᱤ ᱛᱮᱠᱚ ᱠᱟᱹᱢᱤ ᱡᱟᱨᱣᱟᱭ ᱫᱟᱠᱚ ᱯᱚᱭᱥᱟ, ᱴᱷᱤᱠ ᱜᱮᱭᱟ? ᱛᱚ ᱚᱱᱠᱟ ᱜᱮ ᱢᱤᱫ ᱪᱷᱚᱴ ᱨᱮᱫᱚ ᱡᱟᱦᱟᱱᱟᱜ ᱫᱚ ᱵᱟᱝ ᱦᱩᱭᱩᱜ ᱠᱟᱱᱟ᱾ ᱵᱟᱹᱭ ᱯᱮ ᱧᱮᱞ ᱢᱮ, ᱢᱮᱱ ᱠᱟᱫᱟ ᱠᱚ ᱡᱚᱛᱚ ᱠᱷᱚᱱ ᱫᱚ ᱠᱟᱱᱟ ᱯᱨᱮᱠᱴᱤᱥ, ᱴᱷᱤᱠ ᱜᱮᱭᱟ? ᱨᱳᱡᱽ ᱦᱤᱞᱳᱜ ᱟᱢ ᱡᱟᱦᱟᱱᱟᱜ ᱜᱮᱢ ᱪᱤᱠᱟ ᱤᱫᱤᱭᱟ, ᱪᱤᱠᱟ ᱤᱫᱤᱭᱟᱢ, ᱛᱚ ᱚᱱᱟ ᱨᱮᱫᱚ ᱦᱮᱵᱤᱴ ᱡᱟᱹᱨᱩᱲ ᱵᱮᱱᱟᱜ ᱛᱟᱢ ᱜᱮᱭᱟ᱾ ᱟᱨ ᱚᱱᱟ ᱠᱟᱹᱢᱤ ᱫᱚ ᱡᱟᱦᱟᱸ ᱛᱤᱱᱟᱹᱜ ᱦᱟᱨᱚᱱ ᱠᱟᱹᱢᱤ ᱠᱟᱱ, ᱛᱚ ᱚᱱᱟ ᱫᱚ ᱟᱥᱟᱱᱚᱜ ᱜᱮᱭᱟ ᱟᱢ ᱞᱟᱹᱜᱤᱫ ᱫᱚ, ᱴᱷᱤᱠ ᱜᱮᱭᱟ? ᱚᱱᱟᱛᱮ ᱱᱟᱥᱮᱱᱟᱜ ᱦᱚᱸ ᱞᱟᱡᱟᱣ ᱨᱮᱱᱟᱜ ᱫᱚ ᱵᱟᱝ ᱠᱟᱱᱟ᱾ ᱨᱳᱡᱽ ᱦᱤᱞᱳᱜ ᱠᱩᱪ ᱱᱟ ᱠᱩᱪ, ᱠᱩᱪ ᱱᱟ ᱠᱩᱪ ᱵᱞᱚᱜ ᱵᱮᱱᱟᱣ ᱯᱮ, ᱛᱷᱚᱲᱟ ᱥᱮ ᱛᱷᱚᱲᱟ᱾ ᱟᱜᱟᱨ 5 ᱢᱤᱱᱤᱴ ᱨᱮᱱᱟᱜ ᱵᱟᱯᱮ ᱵᱮᱱᱟᱣ ᱫᱟᱲᱮᱭᱟᱜ ᱠᱟᱱᱟ, 2 ᱢᱤᱱᱤᱴ ᱨᱮᱱᱟᱜ ᱵᱮᱱᱟᱣ ᱯᱮ, 3 ᱢᱤᱱᱤᱴ ᱨᱮᱱᱟᱜ ᱵᱮᱱᱟᱣ ᱯᱮ, ᱚᱱᱠᱟ ᱨᱳᱡᱽ ᱦᱤᱞᱳᱜ ᱦᱮᱵᱤᱴ ᱵᱮᱱᱟᱣ, ᱦᱮᱵᱤᱴ ᱵᱮᱱᱟᱣ, ᱛᱚ ᱦᱮᱵᱤᱴ ᱵᱮᱱᱟᱣ ᱵᱮᱱᱟᱣ ᱛᱮᱜᱮ ᱵᱟᱹᱲᱦᱤᱭᱟᱹ ᱟᱯᱮ ᱦᱚᱸ ᱢᱚᱛᱞᱚᱵ ᱨᱚᱲ ᱠᱚ ᱞᱟᱡᱟᱣ ᱠᱚ ᱡᱚᱛᱚ ᱪᱟᱵᱟᱜ ᱛᱟᱯᱮᱭᱟ, ᱨᱚᱲ ᱞᱟᱡᱟᱣ ᱠᱚ, ᱚᱱᱠᱟᱜᱮ ᱵᱟᱹᱲᱦᱤᱭᱟᱹ ᱯᱮ ᱵᱮᱱᱟᱣ ᱫᱟᱲᱮᱭᱟᱜᱼᱟ ᱵᱞᱚᱜ᱾ ᱛᱚ ᱜᱟᱛᱮ ᱠᱚ, ᱛᱤᱦᱤᱧᱟᱜ ᱵᱞᱚᱜ ᱨᱮᱱᱟᱜ ᱴᱚᱯᱤᱠ ᱫᱚ ᱛᱟᱦᱮᱸ ᱠᱟᱱᱟ ᱪᱮᱫ ᱞᱮᱠᱟ ᱵᱞᱚᱜ ᱵᱚᱱ ᱵᱮᱱᱟᱣ ᱠᱮᱭᱟ ᱵᱚᱱ, ᱪᱮᱫ ᱞᱮᱠᱟ ᱵᱞᱚᱜ ᱵᱚᱱ ᱵᱮᱱᱟᱣ ᱵᱚᱱ, ᱟᱨ ᱱᱟᱣᱟ ᱡᱩᱣᱟᱹᱱ ᱠᱚᱲᱟ ᱠᱚ ᱥᱮ ᱡᱚ ᱜᱮ ᱢᱚᱛᱞᱚᱵ ᱥᱳᱥᱟᱞ ᱢᱤᱰᱤᱭᱟ ᱨᱮ ᱠᱟᱹᱢᱤ ᱯᱮ ᱢᱮᱱᱮᱫ ᱠᱟᱱᱟ ᱯᱮ, ᱤᱭᱩᱴᱩᱵᱽ ᱨᱮ, ᱤᱱᱥᱴᱟᱜᱨᱟᱢ ᱨᱮ ᱭᱟ ᱯᱷᱤᱨ ᱟᱯᱠᱟ ᱯᱷᱮᱥᱵᱩᱠ ᱨᱮ ᱠᱟᱹᱢᱤ ᱯᱮ ᱢᱮᱱ ᱫᱟᱯᱮ, ᱛᱚ ᱪᱮᱫ ᱞᱮᱠᱟ ᱵᱞᱚᱜ ᱵᱚᱱ ᱵᱮᱱᱟᱣ ᱵᱚᱱ, 2026 ᱨᱮ ᱪᱮᱫ ᱞᱮᱠᱟ ᱵᱞᱚᱜ ᱵᱮᱱᱟᱣ ᱨᱮᱱᱟᱜ ᱠᱟᱱᱟ, ᱡᱚᱛᱚ ᱱᱚᱣᱟ ᱠᱚᱧ ᱞᱟᱹᱭᱟᱫ ᱯᱮᱭᱟ ᱱᱚᱣᱟ ᱵᱞᱚᱜ ᱨᱮ᱾ ᱛᱚ ᱟᱜᱟᱨ ᱤᱧᱟᱹᱜ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱟᱨ ᱟᱜᱟᱨ ᱵᱷᱤᱰᱤᱭᱳ ᱵᱟᱹᱲᱦᱤᱭᱟᱹ ᱯᱮ ᱧᱮᱞ ᱠᱮᱫ ᱛᱤᱧ ᱠᱷᱟᱡ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱛᱚ ᱜᱟᱭᱥ, ᱛᱮᱦᱮᱧᱟᱜ ᱵᱷᱤᱰᱤᱭᱳ ᱫᱚ ᱤᱱᱟᱹᱜ ᱜᱤᱧ ᱩᱫᱩᱜ ᱯᱮᱭᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱛᱚ ᱢᱟ ᱛᱚᱵᱮ ᱠᱚ ᱥᱟᱱᱟᱢ ᱠᱚᱜᱮ ᱡᱚᱦᱟᱨ, ᱴᱮᱠ ᱠᱮᱭᱟᱨ, ᱵᱟᱭ ᱵᱟᱭ᱾